ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱮᱨᱣᱟ ᱥᱮ ᱞᱟᱠᱪᱟᱨ ᱥᱮ ᱠᱟᱞᱪᱟᱨ ᱠᱷᱚᱱ ᱠᱚᱥᱪᱮᱱ ᱮᱱᱥᱟᱨ ᱞᱮ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱠᱩᱠᱞᱤ, ᱵᱟᱯᱞᱟ ᱨᱮ ᱯᱮᱲᱟ ᱞᱩᱜᱽᱲᱤᱡ ᱛᱤᱱ ᱜᱚᱴᱟᱝ? ᱚᱱᱟ ᱫᱚ ᱪᱮᱫ ᱠᱚ ᱵᱟᱵᱚᱫ? ᱛᱮᱞᱟ, ᱯᱮᱭᱟ ᱞᱩᱜᱽᱲᱤᱡ ᱞᱟᱜᱟᱜᱼᱟ, ᱚᱱᱟ ᱫᱚ ᱮᱸᱜᱟᱛ ᱤᱛᱟᱹᱫ, ᱡᱤᱣᱤ ᱤᱛᱟᱹᱫ ᱟᱨ ᱵᱚᱸᱜᱟ᱾ ᱜᱚᱱᱚᱝ ᱯᱚᱱ ᱫᱚ ᱚᱠᱟ ᱞᱮᱠᱟ? ᱥᱮᱫᱟᱭ ᱟᱹᱨᱤ ᱞᱮᱠᱟᱛᱮ 3 ᱴᱟᱠᱟ, 5 ᱴᱟᱠᱟ ᱟᱨ 7 ᱴᱟᱠᱟ, ᱱᱟᱦᱟᱜ ᱫᱚ ᱴᱟᱠᱟ ᱞᱮᱠᱟᱛᱮ᱾ ᱜᱚᱱᱚᱝ ᱛᱚᱲᱟᱱᱤ ᱫᱚ ᱚᱠᱟ ᱠᱚ ᱢᱮᱛᱟᱜ ᱠᱟᱱᱟ? ᱛᱮᱞᱟ, 3 ᱴᱟᱠᱟ ᱯᱚᱱ ᱨᱮᱫᱚ ᱚᱠᱟ ᱜᱚᱱᱚᱝ ᱛᱚᱲᱟᱱᱤ ᱵᱟᱹᱵᱩᱣᱟᱜ, 5 ᱴᱟᱠᱟ ᱯᱚᱱ ᱨᱮᱫᱚ ᱵᱟᱹᱦᱩ ᱚᱲᱟᱜ ᱞᱟᱜᱟᱣ ᱠᱚᱣᱟ, ᱢᱤᱫ ᱵᱟᱹᱴᱤ ᱡᱟᱶᱟᱭ ᱯᱟᱹᱲᱪᱷᱟᱹᱣ ᱫᱷᱩᱛᱤ, ᱢᱤᱫ ᱠᱟᱹᱥᱤ, ᱢᱤᱫ ᱴᱩᱠᱩᱡ ᱦᱟᱺᱰᱤ, ᱢᱤᱫᱴᱟᱝ ᱜᱟᱹᱭ ᱟᱨ 5 ᱯᱟᱹᱭ ᱪᱟᱣᱞᱮ᱾ 7 ᱴᱟᱠᱟ ᱯᱚᱱ ᱨᱮᱫᱚ ᱵᱟᱹᱴᱤ, ᱛᱷᱟᱹᱨᱤ, ᱯᱟᱹᱲᱪᱷᱟᱹᱣ ᱫᱷᱩᱛᱤ, ᱠᱷᱟᱹᱥᱤ, ᱴᱩᱠᱩᱡ ᱦᱟᱺᱰᱤ, 5 ᱯᱟᱹᱭᱞᱟᱹ ᱪᱟᱣᱞᱮ, ᱢᱤᱫ ᱫᱷᱤᱲᱩ ᱜᱟᱹᱭ᱾ ᱪᱟᱹᱰᱤ ᱞᱩᱜᱽᱲᱤ ᱫᱟᱠᱟ ᱵᱟᱹᱦᱩ ᱚᱲᱟᱜ ᱨᱮ ᱛᱤᱱᱟᱹᱜ ᱜᱟᱱ ᱵᱟᱹᱨᱭᱟᱹᱛ ᱠᱚ ᱫᱟᱠᱟ ᱡᱚᱢ ᱠᱚ ᱧᱟᱢᱟ? ᱛᱮᱞᱟ, ᱜᱚᱱᱚᱝ ᱯᱚᱱ ᱞᱮᱠᱟᱛᱮ 25 ᱤᱱᱟᱹᱜ ᱜᱟᱱ ᱦᱚᱲ ᱫᱟᱠᱟ ᱡᱚᱢ ᱠᱚ ᱧᱟᱢᱟ᱾ ᱫᱟᱜ ᱵᱟᱯᱞᱟ ᱡᱚᱠᱷᱮᱡ ᱯᱩᱠᱷᱨᱤ ᱜᱷᱟᱴ ᱨᱮ ᱚᱠᱚᱭ ᱦᱟᱺᱰᱤ ᱪᱚᱰᱚᱨᱟ? ᱛᱮᱞᱟ, ᱡᱚᱜᱽ ᱢᱟᱹᱡᱷᱤ᱾ ᱡᱚᱜᱽ ᱢᱟᱹᱡᱷᱤ ᱚᱠᱚᱭ ᱵᱚᱸᱜᱟ ᱠᱚᱭ ᱵᱚᱸᱜᱟ ᱟᱠᱚᱣᱟ ᱯᱩᱠᱷᱨᱤ ᱜᱷᱟᱴ ᱨᱮ? ᱛᱮᱞᱟ, ᱢᱟᱨᱟᱝ ᱵᱩᱨᱩ, ᱯᱟᱨᱜᱟᱱᱟ ᱦᱟᱲᱟᱢ, ᱢᱟᱹᱡᱷᱤ ᱦᱟᱲᱟᱢ᱾ ᱵᱟᱯᱞᱟ ᱦᱩᱭ ᱛᱟᱭᱚᱢ ᱵᱟᱹᱦᱩ ᱟᱛᱳ ᱠᱷᱚᱱ ᱵᱤᱫᱟᱹᱭ ᱚᱠᱛᱚ ᱠᱩᱞᱦᱤ ᱢᱩᱪᱟᱹᱫ ᱨᱮ ᱚᱠᱚᱭ ᱵᱚᱸᱜᱟ ᱠᱚ ᱵᱚᱸᱜᱟ ᱟᱭᱟ ᱥᱮ ᱦᱟᱺᱰᱤ ᱠᱚ ᱪᱚᱰᱚᱨᱟᱭᱟ ᱟᱨ ᱚᱠᱟᱨᱮ ᱪᱚᱰᱚᱨᱟ? ᱛᱮᱞᱟ, ᱢᱟᱹᱡᱷᱤ ᱦᱟᱲᱟᱢ, ᱱᱚᱣᱟ ᱫᱚ ᱡᱚᱜᱽ ᱢᱟᱹᱡᱷᱤ ᱪᱚᱰᱚᱨᱟ ᱠᱩᱞᱦᱤ ᱢᱩᱪᱟᱹᱫ ᱨᱮ᱾ ᱢᱟᱨᱟᱝ ᱵᱩᱨᱩ ᱵᱚᱸᱜᱟ ᱨᱮᱱ ᱫᱟᱲᱮ ᱫᱚ ᱪᱮᱫ ᱞᱮᱠᱟᱱᱤᱡ? ᱛᱮᱞᱟ, ᱵᱚᱫᱟ ᱠᱷᱟᱱ ᱯᱩᱸᱰ ᱵᱚᱫᱟ, ᱥᱤᱢ ᱠᱷᱟᱱ ᱯᱩᱸᱰ ᱥᱤᱢ ᱥᱟᱺᱰᱤ᱾ ᱡᱟᱦᱮᱨ ᱮᱨᱟ ᱨᱮᱱ ᱫᱟᱲᱮ ᱫᱚ ᱪᱮᱞᱮ? ᱛᱮᱞᱟ, ᱠᱟᱵᱽᱨᱟ ᱯᱟᱹᱴᱷᱤ, ᱦᱮᱲᱟᱜ ᱥᱤᱢ ᱠᱟᱞᱚᱴ᱾ ᱢᱚᱬᱮ ᱠᱚ ᱛᱩᱨᱩᱭ ᱠᱚᱨᱮᱱ ᱫᱟᱲᱮ ᱫᱚ ᱪᱮᱞᱮ? ᱛᱮᱞᱟ, ᱟᱨᱟᱜ ᱵᱟᱦᱟᱲ ᱵᱟᱝᱠᱷᱟᱱ ᱯᱩᱸᱰᱤ᱾ ᱢᱟᱨᱟᱝ ᱵᱩᱨᱩᱣᱟᱜ ᱥᱟᱯᱟᱵ ᱫᱚ ᱪᱮᱫ? ᱛᱮᱞᱟ, ᱵᱟᱹᱨᱪᱷᱤ ᱦᱟᱯᱟ ᱟᱨ ᱠᱟᱹᱯᱤ᱾ ᱡᱟᱦᱮᱨ ᱮᱨᱟ ᱥᱟᱯᱟᱵ ᱫᱚ ᱪᱮᱫ? ᱛᱮᱞᱟ, ᱡᱚᱱᱚᱜ, ᱥᱤᱠᱲᱤ, ᱫᱟᱹᱣᱲᱟᱹ ᱟᱨ ᱛᱟᱲᱣᱟᱨᱤ᱾ ᱫᱷᱚᱨᱚᱢ ᱟᱨ ᱢᱚᱬᱮ ᱠᱚᱣᱟᱜ ᱥᱟᱯᱟᱵ ᱫᱚ ᱪᱮᱫ? ᱛᱮᱞᱟ, ᱟᱜᱼᱥᱟᱨ᱾ ᱤᱱᱟᱹ ᱛᱟᱭᱚᱢ ᱥᱤᱧ ᱵᱚᱸᱜᱟ ᱫᱚ ᱚᱠᱚᱭ ᱠᱟᱱᱟᱭ? ᱛᱮᱞᱟ, ᱫᱷᱚᱨᱚᱢ᱾ ᱠᱟᱠᱷᱱᱟ ᱫᱚ ᱚᱠᱟ ᱠᱚ ᱢᱮᱛᱟᱜ ᱠᱟᱱᱟ? ᱛᱮᱞᱟ, ᱩᱞ ᱥᱟᱠᱟᱢ ᱨᱮ ᱟᱫᱣᱟ ᱪᱟᱣᱞᱮ, ᱫᱷᱩᱵᱤ ᱜᱷᱟᱥ ᱟᱨ ᱥᱟᱥᱟᱝ ᱰᱟᱹᱨ, ᱡᱟᱦᱟᱸ ᱫᱚ ᱱᱟᱣᱟ ᱡᱟᱶᱟᱭ ᱥᱮ ᱵᱟᱹᱦᱩ ᱛᱤᱨᱮ ᱠᱚ ᱛᱚᱞ ᱟᱠᱚ ᱫᱚ ᱥᱩᱛᱟᱹᱢ ᱛᱮ᱾ ᱥᱟᱹᱨᱤ ᱫᱚ ᱚᱠᱟ ᱞᱮᱠᱟ ᱵᱮᱱᱟᱜᱼᱟ? ᱛᱮᱞᱟ, ᱩᱛᱛᱚᱨ ᱫᱚᱠᱷᱤᱱ ᱛᱮ ᱯᱩᱱᱭᱟ ᱠᱷᱩᱱᱴᱤ ᱪᱮᱛᱟᱱ ᱨᱮ, ᱡᱟᱦᱟᱸ ᱜᱮ ᱥᱟᱨᱟ ᱠᱷᱩᱱᱴᱤ ᱪᱮᱛᱟᱱ ᱨᱮ᱾ ᱛᱚᱲᱮ ᱠᱷᱩᱱᱴᱤ ᱫᱚ ᱚᱠᱟ ᱠᱚ ᱢᱮᱛᱟᱜᱼᱟ? ᱛᱮᱞᱟ, ᱡᱟᱦᱟᱸ ᱜᱮ ᱥᱟᱨᱟ ᱠᱷᱩᱱᱴᱤ, ᱚᱱᱟ ᱜᱮ ᱛᱚᱲᱮ ᱠᱷᱩᱱᱴᱤ ᱠᱚ ᱢᱮᱛᱟᱜᱼᱟ᱾ ᱜᱚᱡ ᱦᱚᱲᱟᱜ ᱠᱚᱲᱟᱢ ᱨᱮ, ᱞᱟᱡ ᱨᱮ, ᱰᱟᱸᱰᱟ ᱨᱮ ᱟᱨ ᱡᱟᱸᱜᱟ ᱨᱮ ᱯᱩᱱᱭᱟ ᱠᱟᱴ ᱡᱟᱦᱟᱸ ᱠᱚ ᱛᱮᱱ ᱞᱮᱠᱟᱛᱮ ᱠᱚ ᱮᱢᱟᱜᱼᱟ, ᱚᱱᱟ ᱫᱚ ᱪᱮᱫ ᱠᱚ ᱢᱮᱛᱟᱜᱼᱟ? ᱛᱮᱞᱟ, ᱚᱱᱟ ᱫᱚ ᱫᱟᱹᱱᱩᱱ ᱯᱟᱹᱞ ᱠᱟᱴ ᱠᱚ ᱢᱮᱛᱟᱜᱼᱟ᱾ ᱜᱚᱡ ᱦᱚᱲ ᱥᱟᱶᱛᱮ ᱡᱟᱦᱟᱸᱭ ᱥᱤᱢ ᱥᱟᱨᱟ ᱨᱮᱠᱚ ᱮᱢᱮᱭᱟ, ᱩᱱᱤ ᱫᱚ ᱪᱮᱞᱮ ᱠᱚ ᱢᱮᱛᱟᱭᱟ? ᱛᱮᱞᱟ, ᱥᱚᱝᱮᱨ ᱥᱚᱝᱛᱤ᱾ ᱜᱚᱡ ᱦᱚᱲ ᱡᱟᱦᱟᱸ ᱨᱮ ᱯᱟᱹᱭᱞᱟᱹ ᱥᱮᱸᱜᱮᱞ ᱟᱭᱟ, ᱚᱱᱟ ᱫᱚ ᱪᱮᱫ ᱠᱚ ᱢᱮᱛᱟᱜᱼᱟ? ᱛᱮᱞᱟ, ᱥᱮᱸᱜᱮᱞ ᱢᱩᱠ᱾ ᱜᱚᱡ ᱦᱚᱲ ᱡᱟᱦᱟᱸᱭ ᱯᱟᱹᱭᱞᱟᱹ ᱥᱮᱸᱜᱮᱞ ᱡᱩᱸᱰᱤ ᱟᱭᱟ, ᱩᱱᱤ ᱫᱚ ᱚᱠᱚᱭ? ᱛᱮᱞᱟ, ᱜᱚᱡ ᱦᱚᱲ ᱨᱮᱱ ᱣᱟᱨᱤᱥ᱾ ᱱᱮᱠᱥᱴ ᱠᱚᱥᱪᱮᱱ, ᱜᱚᱡ ᱦᱚᱲ ᱨᱟᱯᱟᱜ ᱛᱟᱭᱚᱢ ᱡᱟᱝ ᱵᱟᱦᱟ ᱢᱮᱱᱛᱮ ᱚᱠᱟ ᱠᱚ ᱢᱮᱛᱟᱜ ᱠᱟᱱᱟ? ᱛᱮᱞᱟ, ᱵᱚᱦᱚᱜ ᱠᱷᱟᱯᱨᱟ ᱡᱟᱝ ᱟᱨ ᱦᱟᱹᱥᱞᱤ ᱡᱟᱝ᱾ ᱜᱚᱡ ᱦᱚᱲ ᱠᱚ ᱛᱚᱯᱟᱭᱮ ᱠᱷᱟᱱ ᱱᱟᱹᱭ ᱨᱮ ᱵᱚᱦᱮᱞ ᱞᱟᱹᱜᱤᱫ ᱪᱮᱫ ᱠᱚ ᱫᱚᱦᱚᱭᱟ? ᱛᱮᱞᱟ, ᱛᱤ ᱠᱟᱹᱴᱩᱵ ᱟᱨ ᱡᱟᱸᱜᱟ ᱠᱟᱹᱴᱩᱵ ᱨᱮᱭᱟᱜ ᱨᱟᱢᱟ ᱠᱚ ᱜᱮᱫ ᱫᱚᱦᱚᱭᱟ᱾ ᱱᱟᱦᱟᱱ ᱫᱚ ᱚᱠᱟ ᱫᱤᱱ ᱠᱚ ᱠᱚᱨᱟᱣᱟ? ᱛᱮᱞᱟ, ᱜᱚᱡ ᱦᱚᱲ ᱡᱮ ᱦᱤᱞᱳᱜ ᱠᱚ ᱨᱟᱯᱟᱜᱮ ᱥᱮ ᱠᱚ ᱛᱚᱯᱟᱭᱮᱭᱟ, ᱮᱱ ᱦᱤᱞᱳᱜ ᱠᱷᱚᱱ ᱜᱮ ᱯᱮ ᱢᱟᱦᱟ ᱦᱤᱞᱳᱜ᱾ ᱯᱩᱠᱷᱨᱤ ᱜᱷᱟᱴ ᱨᱮ ᱠᱟᱲᱮ ᱟᱨ ᱦᱟᱥᱟ ᱚᱠᱚᱭ ᱧᱩᱛᱩᱢ ᱛᱮᱠᱚ ᱟᱲᱛᱤ ᱟᱫᱮᱨᱟ? ᱛᱮᱞᱟ, ᱜᱚᱡ ᱤᱡ ᱯᱩᱨᱩᱫᱷᱩᱞ ᱟᱨ ᱢᱟᱨᱟᱝ ᱵᱩᱨᱩ ᱧᱩᱛᱩᱢ ᱛᱮᱠᱚ ᱟᱲᱛᱤ ᱟᱫᱮᱨᱟ᱾ ᱚᱠᱟ ᱛᱤ ᱛᱮᱠᱚ ᱟᱫᱮᱨᱟ? ᱛᱮᱞᱟ, ᱞᱮᱸᱜᱟ ᱛᱤ ᱛᱮ, ᱪᱮᱫᱟᱜ ᱥᱮ ᱚᱱᱟ ᱫᱚ ᱢᱟᱹᱭᱞᱟᱹ ᱯᱷᱟᱨᱪᱟ ᱞᱟᱹᱜᱤᱫ, ᱱᱟᱲᱠᱟᱱ ᱞᱟᱹᱜᱤᱫ᱾ ᱱᱟᱹᱭ ᱛᱮ ᱪᱟᱞᱟᱜ ᱨᱮᱫᱚ ᱪᱮᱫ ᱠᱚ ᱞᱟᱜᱟᱜᱼᱟ? ᱛᱮᱞᱟ, ᱯᱮᱭᱟ ᱫᱩᱞ ᱯᱤᱴᱷᱟᱹ, ᱥᱤᱸᱫᱩᱨ ᱢᱤᱫ ᱥᱟᱠᱟᱢ, ᱢᱤᱫ ᱱᱟᱣᱟ ᱵᱚᱥᱛᱚᱨ ᱟᱨ ᱛᱟᱵᱮᱱ᱾ ᱚᱠᱟ ᱥᱮᱫ ᱥᱟᱢᱟᱝ ᱠᱟᱛᱮ ᱡᱟᱝ ᱵᱟᱦᱟ ᱠᱚ ᱵᱚᱦᱮᱞᱟ? ᱛᱮᱞᱟ, ᱯᱩᱵ ᱥᱮᱫ ᱥᱟᱢᱟᱝ ᱠᱟᱛᱮ ᱰᱩᱵᱩᱡ ᱠᱟᱛᱮ ᱠᱚ ᱵᱚᱦᱮᱞᱟ᱾ ᱱᱟᱹᱭ ᱜᱷᱟᱴ ᱨᱮ ᱠᱟᱹᱢᱤ ᱫᱚ ᱪᱮᱫ? ᱛᱮᱞᱟ, ᱯᱷᱩᱴᱤᱭᱟᱹ ᱠᱟᱹᱣᱰᱤ ᱵᱟᱝᱠᱷᱟᱱ 16 ᱟᱱᱟ ᱜᱷᱟᱴ ᱠᱤᱨᱤᱧ ᱞᱟᱜᱟᱜᱼᱟ᱾ ᱥᱩᱡ ᱰᱟᱹᱰᱤ ᱠᱚ ᱞᱟᱭᱟ᱾ ᱢᱟᱲᱟᱝ ᱛᱮ ᱞᱟᱹᱭ ᱟᱠᱟᱫ ᱞᱮᱠᱟ ᱠᱟᱲᱮ ᱦᱟᱥᱟ ᱠᱚ ᱟᱫᱮᱨᱟ᱾ ᱥᱟᱨᱡᱚᱢ ᱥᱟᱠᱟᱢ ᱟᱨ ᱫᱟᱹᱛᱟᱹᱱᱤ ᱠᱚ ᱞᱟᱜᱟᱜᱼᱟ᱾ ᱵᱚᱸᱜᱟ ᱫᱚ ᱤᱱᱠᱩ ᱠᱚᱜᱮ᱾ ᱠᱩᱴᱟᱹᱢ ᱠᱚᱫᱚ ᱚᱠᱟᱨᱮ ᱦᱩᱭᱩᱜᱼᱟ? ᱛᱮᱞᱟ, ᱣᱟᱨᱤᱥ ᱦᱚᱲᱟᱜ ᱨᱟᱪᱟᱨᱮ ᱥᱟᱨᱡᱚᱢ ᱰᱷᱟᱹᱣᱨᱟᱹ ᱵᱤᱫ ᱠᱟᱛᱮ ᱜᱮᱡ ᱜᱩᱨᱤᱡ ᱪᱮ ᱪᱮᱛᱟᱱ ᱨᱮ ᱯᱟᱛᱲᱟ ᱪᱟᱣᱞᱮ ᱨᱮ ᱟᱹᱛᱤᱧ, ᱦᱟᱺᱰᱤ ᱯᱟᱹᱣᱨᱟᱹ ᱠᱚ ᱪᱚᱰᱚᱨᱟ, ᱥᱤᱢ ᱢᱮᱨᱚᱢ ᱠᱩᱴᱟᱹᱢ ᱠᱚᱣᱟ᱾ ᱚᱠᱚᱭ ᱠᱚ ᱫᱟᱲᱮ ᱠᱚ ᱠᱩᱴᱟᱹᱢ ᱟᱠᱚᱣᱟ? ᱛᱮᱞᱟ, ᱫᱟᱲᱮ ᱫᱚ ᱜᱚᱡ ᱤᱡ ᱠᱚ ᱠᱩᱴᱟᱹᱢᱟᱭᱟ, ᱦᱟᱺᱰᱤ ᱯᱟᱹᱣᱨᱟᱹ ᱠᱚ ᱪᱚᱰᱚᱨᱟᱭᱟ᱾ ᱢᱟᱨᱟᱝ ᱵᱩᱨᱩ ᱯᱩᱨᱩᱫᱷᱩᱞ ᱦᱟᱺᱰᱤ ᱯᱟᱹᱣᱨᱟᱹ ᱠᱚ ᱪᱚᱰᱚᱨ ᱟᱹᱠᱤᱱᱟ, ᱫᱟᱲᱮ ᱫᱚ ᱵᱟᱝ᱾ ᱵᱟᱞᱟ ᱯᱮᱲᱟ ᱠᱚᱨᱮᱱ ᱫᱟᱲᱮ ᱫᱚ ᱚᱠᱟ ᱨᱮᱠᱚ ᱠᱩᱴᱟᱹᱢ ᱠᱚᱣᱟ? ᱛᱮᱞᱟ, ᱢᱮᱱᱟ ᱠᱚ ᱪᱷᱟᱴᱠᱟ ᱨᱮᱠᱚ ᱠᱩᱴᱟᱹᱢ ᱠᱚᱣᱟ, ᱛᱟᱞᱟ ᱛᱮᱠᱚ ᱯᱟᱲᱟᱜ ᱠᱚᱣᱟ, ᱚᱨᱫᱷᱮᱠ ᱫᱚ ᱢᱚᱬᱮ ᱦᱚᱲᱟᱜ, ᱢᱮᱱᱠᱷᱟᱱ ᱱᱚᱣᱟ ᱫᱚ ᱵᱟᱝ ᱧᱮᱞᱚᱜ ᱠᱟᱱᱟ᱾ ᱵᱟᱴ ᱵᱩᱥᱴᱩᱢ ᱢᱟᱱᱮ ᱫᱚ ᱪᱮᱫ? ᱛᱮᱞᱟ, ᱠᱟᱸᱛ ᱠᱟᱹᱴᱷᱟᱹᱣᱲᱤ, ᱡᱟᱦᱟᱸᱭ ᱢᱟᱹᱲᱤ ᱥᱟᱦᱟᱱᱮ ᱜᱚᱜ ᱟᱠᱟᱫᱟ᱾ ᱤᱱᱟᱹ ᱛᱟᱭᱚᱢ ᱟᱹᱭᱩᱵ ᱵᱮᱨ ᱫᱚ ᱵᱟᱹᱴᱤ ᱠᱷᱚᱱᱟᱜ ᱜᱚᱡ ᱦᱚᱲᱟᱜ ᱩᱢᱩᱞ ᱟᱹᱜᱩ ᱨᱮᱭᱟᱜ ᱠᱟᱹᱢᱤ ᱫᱚ ᱪᱮᱫ? ᱛᱮᱞᱟ, ᱛᱷᱟᱯᱲᱮ ᱜᱚᱡ ᱥᱤᱢᱟᱜ ᱢᱤᱫ ᱠᱟᱴᱟ ᱟᱨ ᱢᱤᱫ ᱯᱷᱟᱹᱠᱲᱟᱹᱜ ᱫᱚᱦᱚᱭᱟ᱾ ᱚᱱᱟᱜᱮ ᱛᱚᱞ ᱞᱮᱢᱴᱮᱭᱟ ᱠᱟᱰᱮᱡ ᱨᱮ, ᱚᱱᱟᱜᱮ ᱚᱛ ᱚᱛ ᱛᱮᱠᱚ ᱚᱨ ᱤᱫᱤᱭᱟ ᱫᱚ ᱵᱟᱹᱴᱤ ᱛᱮ᱾ ᱚᱲᱟᱜ ᱨᱮᱭᱟᱜ ᱥᱟᱛᱮ ᱥᱟᱹᱣᱲᱤ, ᱮᱴᱟᱜ ᱥᱟᱹᱣᱲᱤ, ᱠᱟᱴ ᱮᱢᱟᱱ ᱚᱛᱮ ᱞᱤᱯᱩ ᱠᱩᱸᱵᱟᱹ ᱠᱚ ᱵᱮᱱᱟᱣᱟ᱾ ᱩᱱᱤ ᱥᱤᱢᱟᱜ ᱥᱚᱲᱮ ᱠᱚ ᱵᱚᱸᱜᱟᱭᱟ, ᱠᱩᱸᱵᱟᱹ ᱠᱚ ᱡᱮᱨᱮᱫᱟᱜᱼᱟ᱾ ᱚᱱᱟᱨᱮ ᱛᱚᱞᱟᱜ ᱯᱷᱟᱹᱠᱲᱟᱹᱜ ᱟᱨ ᱠᱟᱴᱟ ᱠᱷᱚᱫᱽᱞᱮ ᱟᱨ ᱚᱣᱟᱨ ᱠᱟᱛᱮ ᱚᱛ ᱚᱛ ᱛᱮᱠᱚ ᱚᱨ ᱟᱹᱜᱩᱭᱟ ᱚᱲᱟᱜ ᱫᱩᱣᱟᱹᱨ ᱴᱷᱮᱱ᱾ ᱟᱨ ᱰᱟᱝ ᱫᱚ ᱪᱟᱞ ᱪᱮᱛᱟᱱ ᱛᱮ ᱦᱟᱱᱛᱮ ᱠᱚ ᱪᱟᱯᱟᱫ ᱯᱟᱨᱚᱢᱟ᱾ ᱵᱟᱞᱮ ᱜᱤᱫᱽᱨᱟᱹ ᱠᱚ ᱜᱚᱡ ᱞᱮᱱᱠᱷᱟᱱ ᱪᱮᱫᱟᱜ ᱢᱟᱛᱠᱚᱢ ᱵᱩᱴᱟᱹ ᱨᱮᱠᱚ ᱛᱚᱯᱟ ᱠᱚᱣᱟ? ᱛᱮᱞᱟ, ᱢᱟᱛᱠᱚᱢ ᱵᱩᱴᱟᱹ ᱫᱚ ᱡᱟᱱᱟᱢ ᱟᱭᱳᱣᱟᱜ ᱥᱚᱢᱟᱱᱟᱜ ᱠᱟᱱᱟ᱾ ᱚᱸᱰᱮ ᱫᱚ ᱥᱤᱥᱤᱨᱡᱚᱱᱤᱡ ᱮ ᱛᱟᱦᱮᱱᱟ, ᱚᱱᱟ ᱛᱮᱵᱚ ᱛᱚᱯᱟ ᱠᱚᱣᱟ᱾ ᱜᱳᱞ ᱠᱷᱚᱸᱰ ᱨᱮᱫᱚ ᱚᱠᱟ ᱚᱠᱛᱚ ᱨᱮ ᱟᱨ ᱪᱳᱣᱠᱟ ᱠᱷᱚᱸᱰ ᱨᱮ ᱚᱠᱟ ᱚᱠᱛᱚ ᱨᱮ ᱫᱟᱲᱮ ᱠᱚ ᱵᱚᱸᱜᱟ ᱟᱠᱚᱣᱟ? ᱛᱮᱞᱟ, ᱜᱳᱞ ᱠᱷᱚᱸᱰ ᱨᱮᱫᱚ ᱢᱟᱜ ᱢᱚᱬᱮ ᱵᱟᱦᱟ ᱚᱠᱛᱮ ᱠᱚ ᱵᱚᱸᱜᱟ ᱠᱚᱣᱟ ᱟᱨ ᱵᱟᱹᱠᱤ ᱚᱠᱛᱮ ᱨᱮ ᱜᱚᱴ ᱥᱮ ᱪᱳᱣᱠᱟ ᱠᱷᱚᱸᱰ ᱨᱮᱠᱚ ᱵᱚᱸᱜᱟ ᱠᱚᱣᱟ᱾ ᱢᱟᱞᱛᱤ ᱦᱳᱲᱳ ᱫᱚ ᱪᱮᱫ ᱦᱳᱲᱳ? ᱛᱮᱞᱟ, ᱵᱟᱯᱞᱟ ᱥᱟᱨ ᱥᱟᱹᱜᱩᱱ ᱪᱟᱞᱟᱜ ᱞᱟᱦᱟ ᱵᱚᱸᱜᱟ ᱚᱲᱟᱜ ᱵᱷᱤᱛᱨᱤ ᱨᱮ ᱦᱳᱲᱳ ᱥᱚᱝ ᱥᱟᱨ ᱥᱟᱹᱠᱷᱤ ᱦᱚᱴᱚ ᱠᱟᱜ ᱵᱚᱱ, ᱚᱱᱟ ᱜᱮ ᱢᱟᱞᱛᱤ ᱦᱳᱲᱳ᱾ ᱠᱟᱨᱟᱢ ᱵᱚᱸᱜᱟ ᱨᱮ ᱵᱟᱨᱭᱟ ᱠᱟᱨᱟᱢ ᱰᱟᱹᱨ ᱫᱚ ᱪᱮᱫᱟᱜ ᱵᱚ ᱵᱤᱫᱟ? ᱛᱮᱞᱟ, ᱠᱟᱨᱟᱢ ᱵᱚᱸᱜᱟ ᱢᱮᱱᱛᱮ ᱫᱚ ᱫᱷᱚᱨᱚᱢ ᱴᱷᱟᱹᱠᱩᱨ ᱟᱨ ᱞᱚᱠᱠᱷᱤ ᱫᱮᱵᱤ ᱛᱟᱹᱠᱤᱱ ᱜᱮ ᱛᱤᱨᱤ ᱯᱩᱨᱩᱥ ᱠᱟᱱᱟ ᱠᱤᱱ, ᱚᱱᱟ ᱦᱤᱛ ᱛᱮᱜᱮ ᱵᱟᱨᱭᱟ ᱠᱟᱨᱟᱢ ᱰᱟᱹᱨ ᱵᱚ ᱵᱤᱫᱟ᱾ ᱥᱮᱸᱫᱽᱨᱟ ᱜᱤᱨᱟᱹ ᱫᱚ ᱚᱠᱚᱭ ᱟᱥᱮᱱ ᱟᱲᱟᱜᱟ? ᱛᱮᱞᱟ, ᱥᱮᱸᱫᱽᱨᱟ ᱜᱤᱨᱟᱹ ᱫᱚ ᱯᱤᱲ ᱜᱚᱰᱮᱛ ᱥᱟᱨᱡᱚᱢ ᱰᱷᱟᱹᱣᱨᱟᱹᱜ ᱨᱮ ᱟᱠᱟ ᱠᱟᱛᱮ ᱦᱟᱴ ᱯᱟᱛᱟ ᱠᱚᱨᱮ ᱢᱟᱹᱡᱷᱤ ᱠᱚᱭ ᱪᱟᱞ ᱟᱠᱚᱣᱟ᱾ ᱠᱩᱠᱞᱤ, ᱵᱟᱯᱞᱟ ᱨᱮ ᱥᱤᱸᱫᱩᱨ ᱫᱟᱱ ᱚᱠᱛᱮ ᱵᱟᱹᱦᱩ ᱠᱩᱲᱤ ᱪᱮᱫᱟᱜ ᱮ ᱴᱩᱴᱩᱨᱤ ᱠᱚᱜᱼᱟ? ᱛᱮᱞᱟ, ᱞᱤᱴᱟᱹ ᱜᱚᱰᱮᱛ ᱯᱤᱞᱪᱩ ᱦᱟᱲᱟᱢ ᱯᱤᱞᱪᱩ ᱵᱩᱰᱷᱤ ᱵᱟᱯᱞᱟ ᱨᱮ ᱵᱚᱭᱦᱟ ᱠᱤᱱ ᱧᱮᱯᱮᱞ ᱫᱤᱥᱟᱹ ᱟᱨ ᱥᱚᱨᱚᱢ ᱵᱷᱮᱫ ᱞᱟᱹᱜᱤᱫ ᱯᱤᱞᱪᱩ ᱵᱩᱰᱷᱤ ᱴᱩᱴᱩᱨᱤ ᱦᱚᱪᱚ ᱞᱮᱫᱮᱭᱟᱭ᱾ ᱚᱱᱟ ᱦᱮᱣᱟ ᱜᱮ ᱱᱤᱛᱚᱜ ᱦᱚᱸ ᱢᱮᱱᱟᱜᱼᱟ᱾ ᱜᱚᱸᱥᱟᱲᱮ ᱵᱚᱸᱜᱟ ᱫᱚ ᱚᱠᱚᱭ ᱵᱚᱸᱜᱟ ᱟᱨ ᱪᱮᱫᱟᱜ ᱥᱩᱠᱨᱤ ᱫᱟᱲᱮ ᱵᱚ ᱮᱢᱟᱭᱟ? ᱛᱮᱞᱟ, ᱢᱟᱨᱟᱝ ᱵᱩᱨᱩᱣᱟᱜ ᱜᱮ ᱫᱚᱥᱟᱨ ᱧᱩᱛᱩᱢ ᱜᱚᱸᱥᱟᱲᱮ᱾ ᱡᱟᱦᱮᱨ ᱛᱷᱟᱱ ᱨᱮ ᱨᱩᱢ ᱵᱚᱸᱜᱟ ᱠᱟᱛᱮ ᱵᱚᱱ ᱦᱚᱦᱚᱣᱟᱭ ᱫᱚ, ᱚᱱᱟ ᱯᱟᱣᱱᱟ ᱜᱮ ᱮᱴᱟᱜ ᱛᱷᱟᱱ ᱨᱮ ᱥᱩᱠᱨᱤ ᱵᱚᱱ ᱮᱢᱟᱭᱟ᱾ ᱵᱚᱸᱜᱟ ᱵᱩᱨᱩ ᱡᱚᱦᱚᱜ ᱪᱮᱫᱟᱜ ᱜᱳᱞ ᱜᱮ ᱡᱚᱡᱚᱢ ᱥᱮᱫ ᱛᱮᱵᱚᱱ ᱜᱩᱨᱤᱡ ᱟᱹᱪᱩᱨᱟ? ᱛᱮᱞᱟ, ᱫᱷᱟᱹᱨᱛᱤ ᱟᱭᱳᱣᱟᱜ ᱥᱤᱨᱡᱚᱱ ᱥᱟᱱᱟ ᱟᱥᱟᱛᱮ ᱥᱤᱧ ᱪᱟᱸᱫᱚ ᱛᱟᱞᱟᱨᱮ ᱜᱳᱞᱟᱠᱟᱨ ᱛᱮ ᱪᱩᱢᱟᱹᱲᱟᱭᱮ ᱠᱟᱱᱟᱭ᱾ ᱯᱚᱪᱷᱤᱢ ᱱᱟᱠᱷᱟ ᱥᱮᱫ ᱠᱷᱚᱱ ᱥᱟᱢᱟᱝ ᱥᱮᱫ, ᱚᱱᱟ ᱦᱤᱛ ᱜᱮ ᱜᱩᱨᱤᱡ ᱡᱚᱠᱷᱮᱡ ᱜᱩᱞᱟᱹᱴ ᱜᱮᱵᱚ ᱟᱹᱪᱩᱨᱟ᱾ ᱫᱷᱟᱹᱭ ᱵᱩᱰᱷᱤ ᱪᱮᱫᱟᱜ ᱟᱧᱪᱟᱨ ᱥᱟᱹᱲᱤ ᱛᱮ ᱰᱷᱟᱞ ᱫᱟᱱᱟᱝ ᱠᱟᱛᱮ ᱱᱟᱹᱨ ᱮ ᱛᱚᱯᱟᱭᱟ? ᱛᱮᱞᱟ, ᱩᱱᱤ ᱱᱟᱣᱟ ᱜᱤᱫᱽᱨᱟᱹ ᱫᱚ ᱫᱷᱟᱹᱨᱛᱤ ᱨᱮ ᱟᱨ ᱵᱚᱸᱜᱟ ᱵᱩᱨᱩ ᱴᱷᱮᱱ ᱦᱚᱸ ᱵᱟᱭ ᱞᱮᱠᱷᱟ ᱟᱠᱟᱱ ᱟᱨ ᱟᱡ ᱫᱚ ᱜᱤᱫᱽᱨᱟᱹ ᱥᱟᱶᱛᱮ ᱵᱟᱭ ᱞᱮᱠᱷᱟᱜ ᱠᱟᱱᱟ, ᱚᱱᱟᱛᱮ ᱟᱧᱪᱟᱨ ᱛᱮ ᱫᱟᱱᱟᱝ ᱠᱟᱛᱮᱭ ᱛᱚᱯᱟᱭᱟ᱾ ᱢᱮᱲᱦᱮᱫ ᱥᱟᱠᱟᱢ ᱨᱮ ᱯᱮᱭᱟ ᱜᱟᱨ ᱨᱮᱱᱟᱜ ᱢᱮᱱᱮᱛ ᱪᱮᱫ ᱪᱮᱫ ᱠᱚ? ᱛᱮᱞᱟ, ᱡᱟᱶᱟᱭ ᱠᱚᱲᱟ ᱨᱮᱱ ᱦᱚᱲᱮ ᱦᱩᱭᱮᱱᱟ, ᱥᱟᱶᱛᱟ ᱜᱷᱟᱨᱚᱸᱡᱽ ᱨᱮ ᱵᱚᱞᱚᱭᱮᱱᱟ ᱟᱨ ᱢᱟᱹᱡᱷᱤ ᱢᱟᱯᱟᱡᱤ ᱥᱟᱢᱟᱝ ᱨᱮ ᱡᱟᱹᱛᱤ ᱛᱟᱞᱟᱭᱮᱱᱟ᱾ ᱡᱟᱦᱮᱨ ᱫᱟᱨᱮ ᱦᱟᱹᱴᱤᱧ ᱫᱚ ᱪᱮᱫ ᱟᱨ ᱚᱠᱟ ᱵᱮᱲᱟ ᱨᱮ? ᱛᱮᱞᱟ, ᱵᱟᱱᱟᱨ ᱟᱛᱳ ᱨᱮᱱ ᱢᱟᱹᱡᱷᱤ 1 ᱴᱟᱠᱟ ᱠᱟᱹᱣᱰᱤ ᱥᱚᱢᱟᱱ ᱥᱚᱢᱟᱱ ᱦᱟᱹᱴᱤᱧ ᱠᱟᱛᱮ ᱠᱤᱱ ᱛᱚᱯᱚᱞ ᱢᱤᱫᱚᱜᱼᱟ, ᱚᱱᱟᱜᱮ ᱡᱟᱦᱮᱨ ᱫᱟᱨᱮ ᱦᱟᱹᱴᱤᱧ ᱫᱚ᱾ ᱦᱟᱯᱲᱟᱢ ᱠᱚ ᱵᱚᱸᱜᱟ ᱫᱚ ᱪᱮᱫᱟᱜ ᱥᱩᱱᱩᱢ ᱥᱤᱸᱫᱩᱨ ᱵᱟᱝ ᱵᱚᱱ ᱟᱬᱜᱚ ᱠᱚᱣᱟ? ᱛᱮᱞᱟ, ᱦᱟᱯᱲᱟᱢ ᱠᱚ ᱧᱩᱛᱩᱢ ᱛᱮ ᱥᱩᱱᱩᱢ ᱥᱤᱸᱫᱩᱨ ᱟᱬᱜᱚ ᱞᱮᱠᱷᱟᱱ ᱢᱟᱱᱣᱟ ᱨᱩᱯ ᱛᱮ ᱡᱚᱱᱚᱢ ᱰᱟᱦᱟᱨ ᱡᱟᱭᱡᱩᱜᱽ ᱞᱟᱹᱜᱤᱫ ᱢᱩᱪᱟᱹᱫ ᱩᱛᱟᱹᱨᱚᱜ ᱛᱟᱠᱚᱣᱟ᱾ ᱚᱱᱟᱛᱮ ᱥᱩᱱᱩᱢ ᱥᱤᱸᱫᱩᱨ ᱵᱟᱝ ᱵᱚᱱ ᱟᱬᱜᱚ ᱟᱠᱚᱣᱟ᱾ ᱫᱷᱟᱜᱚᱲ ᱢᱟᱹᱴᱤ ᱫᱚ ᱚᱠᱟ ᱵᱚ ᱢᱮᱛᱟᱜᱼᱟ? ᱛᱮᱞᱟ, ᱵᱟᱯᱞᱟ ᱨᱮ ᱵᱟᱹᱦᱩ ᱡᱟᱶᱟᱭ ᱴᱷᱮᱠᱟᱣ ᱠᱟᱛᱮ ᱥᱩᱱᱩᱢ ᱥᱟᱥᱟᱝ ᱚᱡᱚᱜ ᱠᱤᱱᱟ ᱟᱨ ᱡᱤᱣᱤ ᱜᱟᱹᱦᱤᱨ ᱟᱹᱥᱤᱥ ᱛᱷᱩᱢ ᱵᱚ ᱪᱟᱞ ᱟᱠᱤᱱᱟ, ᱚᱱᱟᱜᱮ ᱫᱷᱟᱜᱚᱲ ᱢᱟᱹᱴᱤ ᱫᱚ᱾ ᱜᱤᱫᱽᱨᱟᱹ ᱡᱟᱱᱟᱢ ᱥᱟᱶ ᱥᱟᱶᱛᱮ ᱛᱷᱟᱹᱨᱤ ᱵᱟᱹᱴᱤ ᱟᱨ ᱥᱟᱹᱲᱤᱢ ᱪᱮᱫᱟᱜ ᱵᱚ ᱫᱟᱞᱟ? ᱛᱮᱞᱟ, ᱜᱤᱫᱽᱨᱟᱹ ᱟᱞᱚᱭ ᱠᱟᱞᱟᱠᱟᱞᱤᱜ ᱢᱟ ᱥᱮ ᱟᱞᱚᱭ ᱪᱚᱢᱠᱟᱜ ᱢᱟ᱾ ᱱᱚᱣᱟ ᱫᱚ ᱥᱟᱹᱜᱩᱱ ᱟᱲᱟᱝ ᱠᱟᱱᱟ, ᱱᱚᱣᱟ ᱫᱷᱟᱹᱨᱛᱤ ᱫᱚ ᱪᱚᱦᱟᱱ ᱜᱮᱭᱟ, ᱚᱱᱟᱛᱮ ᱵᱚ ᱫᱟᱞᱟ᱾ ᱡᱟᱦᱮᱨ ᱥᱟᱹᱲᱤᱢ ᱫᱚ ᱢᱤᱫ ᱫᱷᱟᱨᱮ ᱪᱮᱫᱟᱜ ᱵᱚ ᱫᱟᱞᱚᱵᱟ? ᱛᱮᱞᱟ, ᱡᱟᱦᱮᱨ ᱟᱭᱳᱣᱟᱜ ᱦᱩᱠᱩᱢ᱾ ᱛᱤᱨᱞᱟᱹ ᱦᱚᱯᱚᱱ ᱠᱚᱣᱟᱜ ᱡᱮᱞᱮᱠᱟ ᱵᱚᱦᱚᱜ ᱩᱵ ᱢᱤᱫ ᱫᱷᱟᱨᱮ ᱥᱟᱢᱵᱟᱣ ᱜᱩᱪᱷᱟᱹᱣ ᱛᱟᱦᱮᱱᱟ ᱟᱨ ᱥᱤᱢ ᱵᱩᱥᱟᱹᱜ ᱠᱷᱚᱸᱰ ᱨᱮᱱᱟᱜ ᱪᱟᱣᱞᱮ ᱵᱮᱨ ᱛᱟᱨᱟᱥ ᱨᱮ ᱟᱹᱨᱤᱫ ᱧᱟᱢ ᱞᱟᱹᱜᱤᱫ ᱛᱮ ᱢᱤᱫ ᱫᱷᱟᱨᱮ ᱵᱚ ᱫᱟᱞᱚᱵᱟ᱾ ᱠᱟᱨᱟᱢ ᱵᱚᱸᱜᱟ ᱨᱮ ᱥᱟᱹᱜᱩᱱ ᱴᱷᱤᱞᱤ ᱫᱟᱜ ᱫᱚ ᱚᱠᱟ ᱞᱮᱠᱟ ᱠᱚ ᱟᱹᱜᱩᱭᱟ? ᱛᱮᱞᱟ, ᱵᱟᱨᱭᱟ ᱰᱟᱺᱜᱩᱣᱟᱹ ᱠᱚᱲᱟ ᱥᱮ ᱠᱩᱲᱤ ᱜᱤᱫᱽᱨᱟᱹ ᱢᱤᱫ ᱞᱩᱜᱽᱲᱤ ᱠᱟᱹᱦᱰᱩᱢ ᱨᱮᱜᱮ ᱵᱟᱨᱭᱟ ᱥᱟᱹᱜᱩᱱ ᱴᱷᱤᱞᱤ ᱛᱮ ᱯᱩᱠᱷᱨᱤ ᱠᱷᱚᱱ ᱢᱤᱫ ᱛᱮ ᱞᱩ ᱵᱷᱩᱨᱟᱹᱜ ᱠᱟᱛᱮ ᱡᱚᱲ ᱛᱮᱠᱤᱱ ᱛᱟᱲᱟᱢ ᱟᱹᱜᱩᱭᱟ ᱟᱨ ᱢᱟᱰᱣᱟ ᱨᱮ ᱯᱮ ᱫᱷᱟᱣ ᱟᱹᱪᱩᱨ ᱠᱟᱛᱮ ᱮᱛᱚᱢ ᱯᱟᱦᱴᱟ ᱨᱮᱠᱤᱱ ᱫᱚᱦᱚᱭᱟ᱾ ᱛᱮᱞ ᱱᱟᱦᱟᱱ ᱠᱟᱹᱢᱤ ᱨᱮ ᱛᱤᱱᱟᱹᱜ ᱥᱤᱢ ᱠᱚ ᱵᱚᱸᱜᱟ ᱠᱚᱣᱟ? ᱛᱮᱞᱟ, ᱯᱮᱭᱟ ᱥᱤᱢ᱾ ᱚᱠᱚᱭ ᱫᱚ ᱛᱤᱨᱭᱟᱹᱣ ᱛᱮ ᱢᱮᱲᱦᱮᱫ ᱨᱤᱱᱤᱡ ᱢᱮᱨᱚᱢᱮ ᱢᱟᱜ ᱛᱚᱯᱟᱜ ᱞᱮᱫᱮᱭᱟ? ᱛᱮᱞᱟ, ᱛᱤᱞᱠᱟᱹ ᱢᱟᱹᱡᱷᱤ᱾ ᱡᱚᱢᱥᱤᱢ ᱵᱤᱱᱛᱤ ᱨᱮᱫᱚ ᱚᱠᱚᱭ ᱠᱚ ᱱᱮᱣᱛᱟ ᱠᱚᱣᱟ? ᱛᱮᱞᱟ, ᱯᱮᱲᱟ ᱪᱮᱛᱟᱱ ᱯᱮᱲᱟ ᱠᱚ ᱱᱮᱣᱛᱟ ᱠᱚᱣᱟ᱾ ᱡᱚᱢᱥᱤᱢ ᱢᱮᱱᱛᱮ ᱪᱮᱫ ᱮᱢ ᱵᱟᱰᱟᱭᱟ? ᱛᱮᱞᱟ, ᱡᱚᱢᱥᱤᱢ ᱢᱤᱫ ᱞᱮᱠᱟᱱ ᱵᱚᱸᱜᱟ ᱵᱩᱨᱩ ᱠᱟᱱᱟ᱾ ᱱᱚᱣᱟ ᱵᱚᱸᱜᱟ ᱵᱩᱨᱩ ᱫᱚ ᱥᱮᱨᱢᱟ ᱠᱤ ᱥᱮᱨᱢᱟ ᱵᱟᱝ ᱦᱩᱭᱩᱜᱼᱟ, ᱛᱚᱵᱮ ᱡᱤᱭᱚᱱ ᱨᱮᱫᱚ ᱢᱤᱫ ᱫᱷᱟᱣ ᱡᱚᱢᱥᱤᱢ ᱵᱚᱸᱜᱟ ᱵᱩᱨᱩ ᱠᱚᱨᱟᱣ ᱛᱮᱜᱮ ᱦᱩᱭᱩᱜᱼᱟ᱾ ᱠᱤᱥᱟᱹᱬ ᱦᱚᱲ ᱠᱚᱫᱚ 5-6 ᱥᱮᱨᱢᱟ ᱪᱷᱟᱯᱟᱰᱟᱣ ᱦᱚᱸᱠᱚ ᱠᱚᱨᱟᱣ ᱜᱮᱭᱟ᱾ ᱡᱚᱢᱥᱤᱢ ᱵᱚᱸᱜᱟ ᱨᱮ ᱢᱮᱨᱚᱢ ᱟᱨ ᱵᱷᱮᱰᱟ ᱠᱚ ᱵᱚᱸᱜᱟ ᱠᱚᱣᱟ᱾ ᱯᱟᱹᱦᱤᱞ ᱫᱚ ᱥᱤᱢ ᱵᱚᱸᱜᱟ ᱮᱥᱠᱟᱨ ᱛᱮᱠᱚ ᱵᱚᱸᱜᱟ ᱟᱭ ᱛᱟᱦᱮᱸᱫ᱾ ᱱᱮᱛᱟᱨ ᱡᱚᱢᱥᱤᱢ ᱵᱚᱸᱜᱟ ᱠᱚ ᱡᱩᱴᱤᱡ ᱠᱟᱣᱫᱟ᱾ ᱡᱤᱭᱚᱱ ᱨᱮ ᱢᱤᱫ ᱫᱷᱟᱣ ᱦᱚᱸ ᱡᱚᱢᱥᱤᱢ ᱵᱚᱸᱜᱟ ᱵᱩᱨᱩ ᱵᱟᱝ ᱦᱩᱭ ᱞᱮᱱᱠᱷᱟᱱ ᱦᱟᱱᱟ ᱯᱩᱨᱤ ᱨᱮ ᱪᱮᱛᱟ ᱴᱷᱟᱹᱠᱩᱨ ᱵᱚᱜᱮᱭᱟᱜ ᱫᱚ ᱵᱟᱭ ᱞᱟᱹᱭᱟ᱾ ᱤᱱᱟᱹ ᱛᱟᱭᱚᱢ ᱵᱟᱦᱟ ᱯᱚᱨᱚᱵᱽ ᱟᱨ ᱢᱟᱜ ᱢᱚᱬᱮ ᱯᱚᱨᱚᱵᱽ ᱨᱮᱱᱟᱜ ᱯᱷᱟᱨᱟᱠ ᱚᱞ ᱢᱮ᱾ ᱛᱮᱞᱟ, ᱵᱟᱦᱟ ᱫᱚ ᱡᱟᱣ ᱥᱮᱨᱢᱟ ᱯᱷᱟᱹᱜᱩᱱ ᱵᱚᱸᱜᱟ ᱨᱮ ᱦᱩᱭᱩᱜᱼᱟ, ᱢᱮᱱᱠᱷᱟᱱ ᱢᱟᱜ ᱢᱚᱬᱮ ᱫᱚ ᱡᱟᱣ ᱥᱮᱨᱢᱟ ᱫᱚ ᱵᱟᱝ ᱦᱩᱭᱩᱜᱼᱟ᱾ ᱵᱟᱦᱟ ᱨᱮᱫᱚ ᱵᱟᱞᱮ ᱵᱟᱞᱮ ᱫᱟᱲᱮ ᱠᱚ ᱟᱹᱛᱤᱧ ᱠᱚᱣᱟ ᱟᱨ ᱢᱟᱜ ᱢᱚᱬᱮ ᱨᱮᱫᱚ ᱥᱮᱬᱟ ᱥᱮᱬᱟ ᱫᱟᱲᱮ ᱠᱚ ᱟᱹᱛᱤᱧ ᱠᱚᱣᱟ᱾ ᱵᱟᱹᱠᱤ ᱠᱟᱹᱢᱤ ᱦᱚᱨᱟ ᱫᱚ ᱢᱤᱫ ᱜᱮᱭᱟ᱾ ᱵᱟᱦᱟ ᱵᱚᱸᱜᱟ ᱡᱚᱦᱚᱜ ᱚᱠᱚᱭ ᱵᱚᱸᱜᱟ ᱢᱟᱲᱟᱝ ᱛᱮᱵᱚ ᱢᱟᱱᱚᱛᱮᱭᱟ? ᱛᱮᱞᱟ, ᱵᱟᱦᱟ ᱵᱚᱸᱜᱟ ᱡᱚᱦᱚᱜ ᱡᱟᱦᱮᱨ ᱮᱨᱟ ᱢᱟᱲᱟᱝ ᱛᱮᱵᱚ ᱢᱟᱱᱚᱛᱮᱭᱟ᱾ ᱥᱟᱹᱜᱩᱱ ᱴᱷᱤᱞᱤ ᱫᱚ ᱪᱮᱫ ᱠᱟᱱᱟ? ᱛᱮᱞᱟ, ᱵᱟᱦᱟ ᱥᱟᱹᱨᱫᱤ ᱦᱤᱞᱳᱜ ᱵᱚᱸᱜᱟ ᱵᱩᱨᱩ ᱥᱟᱹᱛ ᱛᱟᱭᱚᱢ ᱱᱟᱭᱠᱮ ᱚᱲᱟᱜ ᱛᱮ ᱟᱹᱜᱩ ᱡᱚᱦᱚᱜ ᱡᱟᱦᱮᱨ ᱛᱷᱟᱱ ᱨᱮᱱᱟᱜ ᱡᱟᱦᱟᱸ ᱯᱮᱨᱮᱡ ᱴᱷᱤᱞᱤ ᱱᱟᱭᱠᱮ ᱮᱨᱟ ᱵᱟᱝᱠᱷᱟᱱ ᱰᱟᱺᱜᱩᱣᱟᱹ ᱠᱩᱲᱤ ᱫᱤᱯᱤᱞ ᱟᱹᱜᱩᱭᱟ, ᱚᱱᱟᱜᱮ ᱥᱟᱹᱜᱩᱱ ᱴᱷᱤᱞᱤ ᱫᱚ᱾ ᱵᱟᱦᱟ ᱵᱚᱸᱜᱟ ᱨᱮᱭᱟᱜ ᱯᱮᱭᱟ ᱢᱟᱹᱦᱤᱛ ᱨᱮᱱᱟᱜ ᱧᱩᱛᱩᱢ ᱠᱚᱫᱚ ᱪᱮᱫ ᱪᱮᱫ? ᱛᱮᱞᱟ, ᱩᱢ ᱢᱟᱦᱟ, ᱥᱟᱹᱨᱫᱤ ᱢᱟᱦᱟ, ᱵᱟᱥᱠᱮ ᱢᱟᱦᱟ᱾ ᱚᱠᱟ ᱪᱟᱸᱫᱚ ᱨᱮᱱᱟᱜ ᱚᱠᱟ ᱦᱤᱞᱳᱜ ᱵᱚᱱ ᱵᱟᱦᱟᱜᱼᱟ? ᱛᱮᱞᱟ, ᱯᱷᱟᱹᱜᱩᱱ ᱪᱟᱸᱫᱚ ᱨᱮᱱᱟᱜ ᱠᱩᱱᱟᱹᱢᱤ ᱦᱤᱞᱳᱜ ᱵᱚᱱ ᱵᱟᱦᱟ ᱵᱚᱸᱜᱟᱜᱼᱟ᱾ ᱡᱟᱦᱮᱨ ᱮᱨᱟ ᱫᱚ ᱪᱮᱞᱮ ᱫᱟᱲᱮ ᱵᱚᱱ ᱟᱹᱛᱤᱧᱮᱭᱟ? ᱛᱮᱞᱟ, ᱵᱟᱦᱟ ᱨᱮᱫᱚ ᱦᱮᱲᱟᱜ ᱠᱟᱞᱚᱴ ᱟᱨ ᱢᱟᱜ ᱢᱚᱬᱮ ᱨᱮᱫᱚ ᱜᱩᱞᱤ ᱯᱟᱹᱴᱷᱤ᱾ ᱛᱚᱵᱮ ᱦᱟᱺᱰᱤ ᱫᱚ ᱵᱟᱭ ᱪᱟᱦᱟᱣ ᱠᱮᱭᱟ᱾ ᱵᱟᱦᱟ ᱵᱚᱸᱜᱟ ᱟᱹᱣᱨᱤ ᱢᱟᱱᱚᱛ ᱦᱟᱹᱵᱤᱡ ᱟᱵᱚ ᱥᱟᱱᱛᱟᱲ ᱠᱚᱣᱟᱜ ᱪᱮᱫ ᱪᱮᱫ ᱠᱟᱹᱢᱤ ᱠᱚ ᱵᱟᱝ ᱜᱟᱱᱚᱜᱼᱟ? ᱛᱮᱞᱟ, ᱵᱟᱦᱟ ᱵᱚᱸᱜᱟ ᱟᱹᱣᱨᱤ ᱢᱟᱱᱚᱛ ᱦᱟᱹᱵᱤᱡ ᱱᱟᱣᱟ ᱥᱟᱠᱟᱢ ᱨᱮ ᱡᱚᱢ ᱵᱟᱝ ᱜᱟᱱᱚᱜᱼᱟ, ᱥᱩᱫ ᱨᱮ ᱵᱟᱦᱟ ᱨᱮᱵᱮᱫ ᱵᱟᱝ ᱜᱟᱱᱚᱜᱼᱟ ᱟᱨ ᱢᱟᱛᱠᱚᱢ ᱵᱟᱦᱟ ᱪᱮᱯᱮᱡ ᱵᱟᱝ ᱜᱟᱱᱚᱜᱼᱟ᱾ ᱵᱟᱦᱟ ᱵᱚᱸᱜᱟ ᱡᱚᱠᱷᱮ ᱚᱠᱚᱭ ᱵᱚᱸᱜᱟ ᱦᱟᱜ ᱠᱷᱚᱲ ᱢᱟᱲᱟᱝ ᱛᱮ ᱵᱮᱱᱟᱣ ᱟᱠᱚ? ᱛᱮᱞᱟ, ᱵᱟᱦᱟ ᱵᱚᱸᱜᱟ ᱡᱚᱠᱷᱮ ᱡᱟᱦᱮᱨ ᱮᱨᱟ ᱠᱷᱚᱲ ᱢᱟᱲᱟᱝ ᱛᱮᱠᱚ ᱵᱮᱱᱟᱣᱟ᱾ ᱢᱟᱜᱽ ᱥᱤᱢ ᱡᱚᱢ ᱢᱟᱲᱟᱝ ᱚᱠᱟ ᱠᱟᱹᱢᱤ ᱠᱚ ᱵᱟᱝ ᱜᱟᱱᱚᱜᱼᱟ? ᱛᱮᱞᱟ, ᱥᱟᱦᱟᱱ ᱥᱟᱠᱟᱢ ᱫᱟᱹᱛᱟᱹᱱᱤ ᱯᱮᱴᱮᱡ, ᱚᱲᱟᱜ ᱫᱟᱞᱚᱵ, ᱡᱷᱟᱹᱱᱴᱤ ᱮᱴᱮᱫ ᱮᱢᱟᱱ ᱠᱟᱹᱢᱤ ᱠᱚ ᱵᱟᱝ ᱜᱟᱱᱚᱜᱼᱟ᱾ ᱮᱢᱚᱱ ᱪᱮᱫ ᱥᱟᱨ ᱥᱟᱹᱜᱩᱱ ᱞᱟᱹᱜᱤᱫ ᱱᱟᱣᱟ ᱯᱮᱲᱟ ᱦᱚᱸ ᱵᱟᱝ ᱠᱚ ᱧᱮᱞᱚᱜᱼᱟ᱾ ᱢᱟᱜᱽ ᱥᱤᱢ ᱵᱚᱸᱜᱟ ᱨᱮ ᱛᱤᱱᱟᱹᱜ ᱠᱷᱚᱲ ᱛᱟᱦᱮᱱᱟ ᱟᱨ ᱚᱠᱚᱭ ᱠᱚ ᱵᱚᱸᱜᱟ ᱞᱟᱹᱜᱤᱫ? ᱛᱮᱞᱟ, ᱢᱟᱜᱽ ᱥᱤᱢ ᱵᱚᱸᱜᱟ ᱨᱮ ᱮᱭᱟᱭ ᱜᱚᱴᱟᱝ ᱠᱷᱚᱲ ᱛᱟᱦᱮᱱᱟ᱾ ᱥᱤᱧ ᱵᱚᱸᱜᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱛᱩᱨᱩᱭ ᱠᱚ, ᱜᱚᱥᱟᱲᱮ, ᱢᱟᱹᱡᱷᱤ ᱵᱚᱸᱜᱟ, ᱯᱟᱨᱟᱱᱤᱠ ᱵᱚᱸᱜᱟ ᱟᱨ ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚᱣᱟᱜ ᱠᱷᱚᱲ ᱛᱟᱦᱮᱱᱟ᱾ ᱮᱨᱚᱜ ᱥᱤᱢ ᱫᱚ ᱛᱤᱥ ᱠᱚ ᱵᱚᱸᱜᱟᱭᱟ? ᱛᱮᱞᱟ, ᱮᱨᱚᱜ ᱥᱤᱢ ᱫᱚ ᱟᱥᱟᱲ ᱵᱚᱸᱜᱟ ᱪᱟᱸᱫᱚ ᱢᱩᱞᱩᱜ 5 ᱢᱟᱦᱟ ᱠᱷᱚᱱ ᱠᱩᱱᱟᱹᱢᱤ ᱦᱟᱹᱵᱤᱡ ᱠᱚ ᱵᱚᱸᱜᱟᱭᱟ᱾ ᱮᱨᱚᱜ ᱥᱤᱢ ᱥᱮ ᱟᱹᱥᱟᱹᱲᱤᱭᱟᱹ ᱵᱚᱸᱜᱟ ᱡᱚᱠᱷᱮᱡ ᱚᱠᱚᱭ ᱵᱚᱸᱜᱟ ᱠᱚ ᱢᱟᱱᱚᱛ ᱠᱚᱣᱟ? ᱛᱮᱞᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱛᱩᱨᱩᱭ ᱠᱚ, ᱢᱟᱹᱡᱷᱤ ᱵᱚᱸᱜᱟ, ᱜᱚᱥᱟᱲᱮ ᱟᱨ ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚ ᱢᱟᱱᱚᱛ ᱠᱚᱣᱟ᱾ ᱜᱚᱴ ᱥᱤᱢ ᱫᱚ ᱚᱠᱟ ᱡᱚᱠᱷᱮᱡ ᱠᱚ ᱵᱚᱸᱜᱟᱭᱟ? ᱛᱮᱞᱟ, ᱥᱚᱦᱨᱟᱭ ᱡᱚᱠᱷᱮᱡ ᱠᱚ ᱵᱚᱸᱜᱟᱭᱟ᱾ ᱦᱟᱹᱨᱭᱟᱹᱲ ᱥᱤᱢ ᱚᱠᱟ ᱡᱚᱠᱷᱮᱡ ᱠᱚ ᱵᱚᱸᱜᱟᱭᱟ? ᱛᱮᱞᱟ, ᱥᱟᱱ ᱵᱚᱸᱜᱟ ᱪᱟᱸᱫᱚ ᱢᱩᱞᱩᱜ 5 ᱢᱟᱦᱟ ᱠᱷᱚᱱ ᱠᱩᱱᱟᱹᱢᱤ ᱦᱟᱹᱵᱤᱡ ᱦᱟᱹᱨᱭᱟᱹᱲ ᱥᱤᱢ ᱠᱚ ᱵᱚᱸᱜᱟᱭᱟ᱾ ᱦᱟᱹᱨᱭᱟᱹᱲ ᱥᱤᱢ ᱵᱚᱸᱜᱟ ᱚᱠᱛᱮ ᱚᱠᱚᱭ ᱵᱚᱸᱜᱟ ᱠᱚ ᱢᱟᱱᱚᱛ ᱠᱚᱣᱟ? ᱛᱮᱞᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱜᱚᱥᱟᱲᱮ ᱟᱨ ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚ ᱢᱟᱹᱱ ᱠᱚᱣᱟ᱾ ᱩᱰᱟᱹᱱ ᱜᱤᱨᱟᱹ ᱫᱚ ᱪᱮᱫ ᱠᱟᱱᱟ? ᱛᱮᱞᱟ, ᱵᱟᱯᱞᱟ ᱢᱟᱦᱟ ᱱᱮᱸᱰᱟ ᱞᱟᱹᱜᱤᱫ ᱡᱟᱶᱟᱭ ᱚᱲᱟᱜ ᱠᱷᱚᱱ ᱵᱟᱹᱦᱩ ᱚᱲᱟᱜ ᱛᱮ ᱡᱟᱦᱟᱸ ᱜᱤᱨᱟᱹ ᱠᱚ ᱠᱚᱞᱟ, ᱚᱱᱟᱜᱮ ᱩᱰᱟᱹᱱ ᱜᱤᱨᱟᱹ᱾ ᱥᱚᱭ ᱜᱤᱨᱟᱹ ᱪᱮᱫ ᱠᱟᱱᱟ? ᱛᱮᱞᱟ, ᱵᱟᱯᱞᱟ ᱢᱟᱦᱟ ᱱᱮᱸᱰᱟ ᱞᱟᱹᱜᱤᱫ ᱵᱟᱹᱦᱩ ᱚᱲᱟᱜ ᱠᱷᱚᱱ ᱡᱟᱶᱟᱭ ᱚᱲᱟᱜ ᱛᱮ ᱡᱟᱦᱟᱸ ᱜᱤᱨᱟᱹ ᱠᱚ ᱠᱳᱞ ᱨᱩᱣᱟᱹᱲ, ᱚᱱᱟᱜᱮ ᱥᱚᱭ ᱜᱤᱨᱟᱹ ᱠᱚ ᱢᱮᱛᱟᱜᱼᱟ᱾ ᱵᱟᱯᱞᱟ ᱨᱮ ᱞᱩᱢᱛᱤ ᱪᱮᱫ ᱠᱷᱟᱹᱛᱤᱨ ᱠᱚ ᱞᱟᱜᱟᱜᱼᱟ? ᱛᱮᱞᱟ, ᱵᱟᱯᱞᱟ ᱛᱟᱞᱟᱛᱮ ᱱᱟᱣᱟ ᱵᱟᱹᱦᱩ ᱡᱟᱶᱟᱭ ᱵᱚᱸᱜᱟ ᱵᱩᱨᱩ ᱵᱷᱚᱨ ᱨᱮᱠᱤᱱ ᱪᱟᱞᱟᱜᱼᱟ᱾ ᱩᱱᱨᱮ ᱩᱱᱠᱤᱱ ᱠᱷᱚᱡᱽ ᱛᱚᱞᱟᱥ ᱦᱟᱛᱟᱣ ᱞᱟᱹᱜᱤᱫ ᱞᱩᱢᱛᱤ ᱞᱟᱜᱟᱜᱼᱟ᱾ ᱪᱷᱟᱹᱰᱣᱤ ᱠᱩᱲᱤᱭᱟᱜ ᱵᱟᱯᱞᱟ ᱫᱚ ᱚᱠᱟ ᱞᱮᱠᱟ? ᱛᱮᱞᱟ, ᱪᱷᱟᱹᱰᱣᱤ ᱠᱩᱲᱤ ᱫᱟᱹᱣᱲᱟᱹ ᱪᱮᱛᱟᱱ ᱛᱮ ᱤᱛᱩᱫ ᱥᱤᱸᱫᱩᱨ ᱪᱚᱞ ᱵᱟᱹᱱᱩᱜᱼᱟ᱾ ᱩᱱᱠᱩ ᱫᱚ ᱜᱟᱸᱰᱚ ᱨᱮ ᱫᱩᱲᱩᱵ ᱦᱚᱪᱚ ᱠᱟᱛᱮ ᱠᱚ ᱠᱟᱹᱢᱤᱭᱟ᱾ ᱡᱟᱶᱟᱭ ᱠᱚᱲᱟ ᱢᱤᱫᱴᱟᱝ ᱛᱚᱣᱟ ᱵᱟᱦᱟ ᱨᱮ ᱥᱤᱸᱫᱩᱨ ᱞᱟᱜᱟᱣᱟᱫ ᱛᱮ ᱚᱱᱟ ᱵᱟᱦᱟ ᱞᱮᱸᱜᱟ ᱛᱤ ᱛᱮ ᱮᱴᱟᱜ ᱥᱮᱫ ᱠᱚᱭᱚᱜ ᱠᱟᱛᱮ ᱥᱩᱛ ᱨᱮᱭ ᱨᱮᱵᱮᱫ ᱟᱭᱟ᱾ ᱚᱠᱟ ᱠᱟᱹᱢᱤ ᱛᱟᱞᱟᱛᱮ ᱱᱟᱣᱟ ᱡᱟᱶᱟᱭ ᱠᱚ ᱛᱟᱞᱟ ᱚᱲᱟᱜ ᱠᱚᱣᱟ? ᱛᱮᱞᱟ, ᱪᱟᱹᱰᱤ ᱠᱩᱴᱟᱹᱢ ᱛᱟᱞᱟᱛᱮ, ᱯᱟᱹᱦᱲᱟᱹ ᱛᱟᱞᱟᱛᱮ ᱱᱟᱣᱟ ᱡᱟᱶᱟᱭ ᱠᱚ ᱛᱟᱞᱟ ᱚᱲᱟᱜᱮᱭᱟ᱾ ᱫᱚ ᱵᱟᱹᱴᱤ ᱨᱮ ᱡᱟᱝ ᱵᱟᱦᱟ ᱟᱹᱨᱩᱵ ᱚᱠᱛᱚ ᱪᱮᱫ ᱪᱮᱫ ᱫᱟᱜ ᱠᱚ ᱫᱩᱞᱟ? ᱛᱮᱞᱟ, ᱡᱟᱝ ᱵᱟᱦᱟ ᱨᱮ ᱥᱟᱥᱟᱝ ᱫᱟᱜ, ᱦᱟᱺᱰᱤ ᱫᱟᱜ ᱟᱨ ᱵᱮᱨᱮᱞ ᱫᱟᱜ ᱠᱚ ᱫᱩᱞᱟ᱾ ᱚᱠᱟ ᱥᱟᱞᱮ ᱨᱮ ᱥᱤᱢ ᱜᱟᱹᱱᱟᱹᱰᱤ ᱨᱮᱠᱚ ᱛᱷᱟᱯᱲᱮ ᱜᱚᱡ ᱠᱚᱣᱟ? ᱛᱮᱞᱟ, ᱥᱟᱠᱨᱟᱛ ᱥᱟᱞᱮ ᱨᱮ ᱵᱮᱲᱟ ᱨᱟᱠᱟᱵ ᱥᱟᱶᱛᱮ ᱢᱟᱨᱟᱝ ᱵᱩᱨᱩ ᱟᱨ ᱥᱟᱠᱨᱟᱛ ᱵᱩᱰᱷᱤ ᱧᱩᱢ ᱛᱮ ᱜᱟᱹᱱᱟᱹᱰᱤ ᱨᱮᱠᱚ ᱥᱤᱢ ᱠᱚ ᱛᱷᱟᱯᱲᱮ ᱜᱚᱡ ᱠᱚᱣᱟ᱾ ᱚᱠᱟ ᱵᱟᱯᱞᱟ ᱨᱮ ᱞᱩᱢᱛᱤ ᱵᱟᱝ ᱠᱚ ᱞᱟᱜᱟᱜᱼᱟ? ᱛᱮᱞᱟ, ᱠᱤᱨᱤᱧ ᱡᱟᱶᱟᱭ ᱟᱨ ᱥᱟᱸᱜᱷᱟ ᱵᱟᱯᱞᱟ᱾ ᱢᱟᱞᱟ ᱪᱚᱱᱫᱚᱱ ᱫᱚ ᱚᱠᱟ ᱞᱮᱠᱟ? ᱛᱮᱞᱟ, ᱵᱟᱯᱞᱟ ᱨᱮ ᱥᱟᱨ ᱥᱟᱹᱜᱩᱱ ᱨᱮ ᱵᱟᱱᱟᱨ ᱯᱟᱦᱴᱟ ᱵᱮᱞ ᱢᱟᱞᱟ ᱟᱨ ᱰᱚᱨᱟ ᱦᱚᱨᱚᱜ ᱠᱟᱛᱮ ᱠᱚ ᱪᱤᱱᱦᱟᱹ ᱠᱚᱣᱟ᱾ ᱚᱱᱟᱜᱮ ᱢᱟᱞᱟ ᱪᱚᱱᱫᱚᱱ ᱥᱮ ᱦᱚᱨᱚᱜ ᱪᱤᱱᱦᱟᱹ ᱠᱚ ᱞᱟᱹᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾